ᱡᱟᱱᱩ, ᱫᱟᱠᱟ ᱢᱮᱱᱟᱜ ᱜᱮᱭᱟ ᱚᱲᱟᱜ ᱨᱮ? তুমি জানো না। ᱪᱮᱫ ᱤᱧ ᱫᱩᱧ ᱵᱟᱲᱟᱭᱟ, ᱟᱢᱮᱢ ᱫᱟᱠᱟ ᱩᱛᱩᱭᱟ ᱟᱨ ᱛᱩᱢᱤ ᱡᱟᱱᱚ ᱱᱟ? ᱩᱞ ᱫᱟᱨᱮ ᱨᱮ ᱩᱞ ᱵᱟᱹᱱᱩᱜᱼᱟ, ᱪᱟᱯᱟᱫ ᱮᱫᱟᱢ ᱪᱮᱫᱟᱜ? ᱩᱞ ᱫᱟᱨᱮ ᱨᱮ ᱩᱞ ᱵᱟᱹᱱᱩᱜᱼᱟ, ᱪᱟᱯᱟᱫ ᱮᱫᱟᱢ ᱪᱮᱫᱟᱜ? ᱪᱮᱫᱟᱜ, ᱟᱢ ᱵᱟᱵᱟᱣᱟᱜ ᱫᱟᱨᱮ ᱠᱟᱱᱟ? ᱨᱟᱯᱟᱜ ᱦᱟᱲᱟᱢ, ᱛᱟᱣᱟᱜ ᱢᱮᱭᱟᱧ ᱥᱮᱧ ᱯᱚᱪᱚᱨ ᱜᱚᱫ ᱠᱟᱢᱟ᱾ ᱮᱭᱟ, ᱪᱟᱞᱟᱣ ᱠᱟᱛᱮ ᱡᱟᱦᱟᱱᱟᱜ ᱢᱮᱛᱟᱭ ᱢᱮᱥᱮ ᱩᱱᱤ᱾ ᱮᱭᱟ, ᱤᱧ ᱫᱩᱧ ᱞᱟᱡᱟᱜ ᱠᱟᱱᱟ, ᱫᱩ ᱟᱢ ᱜᱮ ᱢᱮᱛᱟᱭ ᱢᱮ, ᱫᱩ᱾ ᱴᱷᱤᱠ ᱜᱮᱭᱟ, ᱮᱸᱰᱮᱠᱷᱟᱱ ᱤᱧ ᱜᱤᱧ ᱪᱟᱞᱟᱜ ᱠᱟᱱᱟ᱾ ᱡᱟᱦᱟᱱᱟᱜ᱾ ᱟᱢᱮᱢ ᱞᱟᱡᱟᱜ ᱠᱟᱱ ᱠᱷᱟᱱ ᱤᱧ ᱢᱮᱛᱟ ᱫᱮᱭᱟ ᱥᱮ᱾ ᱢᱟᱭᱟ ᱢᱮᱱᱛᱮ ᱥᱮ ᱮᱥᱮ᱾ ᱟᱸᱫᱷᱨᱟ ᱮᱲᱟᱝ ᱯᱮ, ᱢᱟᱢᱟ ᱠᱚᱯᱮ ᱧᱮᱞ᱾ ᱟᱯᱮ ᱛᱷᱤᱨᱚᱜ ᱢᱮ᱾ ᱮ, ᱮᱭ, ᱪᱤᱠᱟᱹᱧ ᱧᱮᱞᱚᱜ ᱠᱟᱱᱟ ᱭᱟ? ᱟᱭᱩ ᱱᱟ᱾ ᱮ, ᱟᱢᱟᱜ ᱧᱩᱛᱩᱢ ᱪᱮᱫ ᱛᱟᱢ ᱭᱟ? ᱚᱠᱚᱭᱟᱜ, ᱤᱧᱟᱹᱜ? ᱦᱮᱸ, ᱟᱢᱟᱜ᱾ ಶಿವ ವೆಂಕಟ ರಾಜಶೇಖರ ಶ್ರೀನಿವಾಸನ ತ್ರಿಚಿಪಲ್ಲಿ ಎಕ್ಕೆಪರಂಪೀಲ ಪೆರಂಬದೂರ ಚಿನ್ನಸ್ವಾಮಿ ಮುತ್ತುಸ್ವಾಮಿ ವೇಣುಗೋಪಾಲ ಅಯ್ಯರ್. ᱟᱨᱮ, ᱟᱢᱟᱜ ᱧᱩᱛᱩᱢ ᱞᱟᱹᱭ ᱢᱮ, ᱧᱩᱛᱩᱢ᱾ ᱥᱚᱧᱡᱚᱭ᱾ ᱛᱟᱦᱚᱞᱮ ᱚᱱᱟ ᱫᱚ ᱪᱮᱫ ᱞᱟᱹᱭ ᱦᱟᱱᱟᱢ? ᱴᱟᱭᱴᱮᱞ᱾ দেন মিস্ত্রি, আমারটা আগে করে দে। করব, করব, নিশ্চয় করে ছাড়ি দিব। একবার করলে জীবনে ভুলতে পারবে না। আমারটা আগে করে ছাড়ি দিল। তুমি যে গো ᱥᱟᱱᱛᱟᱲ ᱢᱟᱭᱞᱟ ᱱᱚ ᱫᱤᱠᱩ ᱠᱩᱲᱤ᱾ ᱡᱟᱱ᱾ ᱦᱮᱸ, ᱞᱟᱹᱭ ᱢᱮ᱾ I love you, ᱡᱟᱱ᱾ ᱟᱨᱥᱤ ᱨᱮ ᱟᱢᱟᱜ ᱢᱮᱫᱦᱟᱢ ᱧᱮᱞ ᱟᱠᱟᱫ ᱜᱮᱭᱟ? ᱵᱟᱹᱱᱩᱜᱼᱟ ᱟᱞᱮ ᱚᱲᱟᱜ ᱨᱮ ᱟᱨᱥᱤ᱾ ᱟᱯᱮ ᱚᱲᱟᱜ ᱨᱮ ᱢᱮᱱᱟᱜ ᱠᱷᱟᱡ ᱫᱮᱱ᱾ ᱟᱨᱥᱤ ᱦᱤᱡᱩᱜ ᱟᱹᱧ ᱟᱨ ᱵᱟᱝ ᱠᱷᱟᱡ ᱠᱟᱪᱟ ᱜᱮ ᱫᱮᱱ, ᱦᱟᱛᱟᱣ ᱟᱹᱜᱩᱭᱟᱹᱧ᱾ ᱤᱧ ᱫᱩᱧ ᱯᱚᱴᱟᱣ ᱜᱮᱭᱟ, ᱤᱧ ᱫᱩᱧ ᱯᱚᱴᱟᱣ ᱜᱮᱭᱟ, ᱤᱧ ᱫᱩᱧ ᱯᱚᱴᱟᱣ ᱦᱟᱯᱮ, ᱟᱢ ᱵᱟᱵᱟᱧ ᱯᱷᱳᱱᱟᱭ ᱠᱟᱱᱟ ᱱᱟᱦᱟᱜ᱾ ᱰᱟᱝᱨᱟ ᱫᱚ ᱛᱤᱨᱮ ᱦᱤᱡᱩᱜᱼᱟᱭ? ᱤᱧ ᱫᱚ ᱪᱤᱠᱟᱹᱧ ᱵᱟᱰᱟᱭᱟ? ᱪᱮᱞᱮ ᱢᱮᱛᱟᱣᱫᱤᱧᱟ ᱰᱟᱝᱨᱟ? ᱪᱮᱫ ᱤᱡᱽᱡᱚᱛ ᱜᱮ ᱵᱟᱭ ᱫᱚᱦᱚᱭ ᱛᱤᱧᱟ᱾ ᱦᱮᱸ ᱯᱮᱲᱟ ᱵᱩᱲᱦᱤ, ᱟᱯᱮ ᱫᱚ ᱚᱠᱟᱨᱮᱱ ᱠᱟᱱᱟ ᱯᱮ? ᱟᱛᱩ ᱨᱮᱱ᱾ ᱪᱮᱫ ᱟᱛᱩ ᱨᱮᱱ? ᱡᱚᱛᱚ ᱜᱮ ᱟᱹᱠᱤᱱ ᱫᱚ ᱞᱟᱹᱭ ᱟᱹᱠᱤᱱ ᱢᱮ᱾ ᱟᱹᱵᱤᱱ ᱫᱚ ᱚᱠᱟ ᱟᱛᱩ ᱨᱮᱱ ᱠᱟᱱᱟ ᱵᱤᱱ? ᱟᱹᱞᱤᱧ? ᱟᱹᱞᱤᱧ ᱫᱚ ᱨᱟᱢᱲᱟ ᱜᱚᱰᱟ᱾ ᱳ ᱦᱟᱭ, ᱚᱱᱟ ᱫᱚ ᱟᱞᱮ ᱟᱛᱩ ᱥᱩᱨ ᱜᱮᱛᱚ᱾ ᱪᱮᱫ ᱟᱛᱩ? ᱨᱟᱦᱮᱲ ᱜᱚᱰᱟ᱾ ᱟᱯᱮ ᱫᱚ ᱪᱤᱞᱤ? ᱟᱥᱳᱠ! ᱪᱮᱫ? ᱵᱮᱨᱮᱫ ᱢᱮ᱾ ᱞᱟᱹᱭ ᱢᱮ ᱜᱩᱨᱩᱡᱤ᱾ ᱟᱢ ᱚᱠᱟ ᱫᱤᱱᱮᱢ ᱠᱩᱥᱤᱭᱟᱜᱼᱟ? ᱨᱟᱵᱟᱝ ᱫᱤᱱ, ᱫᱟᱜ ᱫᱤᱱ, ᱥᱤᱛᱩᱝ ᱫᱤᱱ? ᱤᱧ ᱚᱠᱟ ᱫᱤᱱᱤᱧ ᱠᱩᱥᱤᱭᱟᱜᱼᱟ? ᱦᱮᱸ᱾ ᱨᱟᱵᱟᱝ ᱫᱤᱱᱤᱧ ᱠᱩᱥᱤᱭᱟᱜᱼᱟ ᱜᱩᱨᱩᱡᱤ᱾ ᱤᱧᱤᱧ ᱵᱟᱲᱟᱭ ᱜᱮᱭᱟ ᱟᱢ ᱪᱮᱫ ᱞᱟᱹᱜᱤᱫ ᱨᱟᱵᱟᱝ ᱫᱤᱱᱮᱢ ᱠᱩᱥᱤᱭᱟᱜᱼᱟ, ᱞᱟᱹᱭᱟᱹᱧ? ᱟᱞᱚᱢ ᱞᱟᱹᱭᱟ ᱜᱩᱨᱩᱡᱤ, ᱜᱟᱨᱞᱯᱷᱨᱮᱱᱰ ᱵᱷᱤᱰᱤᱭᱳ ᱧᱮᱞᱮᱫ ᱛᱤᱧᱟ᱾ ᱵᱟᱹᱧ ᱞᱟᱹᱭᱟ, ᱚᱱᱟ ᱨᱟᱵᱟᱝ ᱫᱤᱱ ᱵᱟᱢ ᱰᱟᱹᱵᱽᱨᱟᱹᱜ ᱚᱱᱟᱛᱮ᱾ ᱱᱚᱝᱠᱟ ᱚᱠᱚᱭᱴᱟᱜ ᱟᱭᱳ ᱠᱟᱱᱟᱭ ᱠᱤ ᱯᱩᱨᱟᱹᱯᱩᱨᱤ ᱵᱟᱲᱟᱭ ᱜᱮᱭᱟ ᱠᱤ ᱟᱡ ᱡᱟᱢᱟᱭ ᱚᱠᱟᱨᱮ ᱢᱮᱱᱟᱭᱟ? ᱵᱤᱫᱷᱣᱟᱹ ᱟᱭᱳ᱾ ᱨᱩᱯᱞᱟᱞ᱾ ᱪᱮᱭᱟ? ᱱᱚᱝᱠᱟᱱ ᱪᱤᱞᱤ ᱪᱮᱬᱮ ᱠᱟᱱᱟᱭ ᱠᱤ ᱵᱟᱭ ᱩᱰᱟᱹᱣ ᱫᱟᱲᱮᱭᱟᱜᱼᱟ? ᱜᱚᱡ ᱪᱮᱬᱮ᱾ ᱰᱚᱠᱴᱚᱨ ᱵᱟᱹᱵᱩ, ᱮ ᱰᱚᱠᱴᱚᱨ ᱵᱟᱹᱵᱩ, ᱧᱮᱞᱮ ᱛᱟᱞᱮ ᱢᱮᱥᱮ ᱱᱩᱭ ᱠᱚᱲᱟ ᱪᱤᱠᱟᱣ ᱠᱟᱱ ᱛᱟᱞᱮ ᱪᱚ᱾ ᱪᱤᱠᱟᱭᱮᱱ ᱛᱮ? ᱪᱤᱠᱟᱣ ᱠᱟᱱ ᱪᱚ, ᱡᱟᱦᱟᱸᱭ ᱜᱮ ᱜᱮᱨᱮᱫ ᱠᱚᱣᱟᱭ, ᱩᱱᱠᱩ ᱜᱮ ᱪᱤᱞᱤ ᱠᱚᱪᱚ ᱠᱚ ᱵᱮᱱᱟᱜ ᱠᱟᱱᱟ᱾ ᱦᱟᱯᱳᱭ ᱛᱚᱵᱮᱧ ᱪᱮᱠ ᱞᱟᱜᱟ ᱞᱟᱭ ᱜᱮ᱾ ᱮᱭ, ᱟᱞᱚᱢ ᱜᱮᱨ ᱦᱚᱪᱚ, ᱟᱞᱚᱢ ᱜᱮᱨ ᱦᱚᱪᱚᱣᱟ, ᱟᱢ ᱦᱚᱸ ᱵᱟᱠᱷᱟᱡ ᱡᱟᱦᱟᱱᱮᱢ ᱵᱮᱱᱟᱜᱼᱟ᱾ ᱵᱟ, ᱤᱧ ᱫᱚ ᱰᱟᱠᱛᱚᱨ ᱠᱟᱹᱱᱟᱹᱧ, ᱤᱧ ᱫᱚ ᱵᱟᱹᱧ ᱪᱤᱠᱟᱹᱜᱼᱟ, ᱧᱮᱞ ᱢᱮᱥᱮ᱾ ᱥᱩᱠᱞᱟᱞ ᱭᱟ, ᱛᱤᱱᱟᱹᱜ ᱦᱮᱱᱰᱥᱟᱢ ᱠᱚᱲᱟ ᱧᱮᱞᱚᱜ ᱠᱟᱱᱟᱭ ᱭᱟ᱾ ᱦᱮᱸ ᱭᱟ, ᱥᱟᱹᱨᱤ ᱜᱮᱢ ᱢᱮᱱᱫᱟ ᱭᱟ, ᱴᱷᱤᱠ ᱜᱮᱢ ᱢᱮᱱᱫᱟ, ᱜᱟᱬᱮ ᱦᱮᱱᱰᱥᱟᱢ ᱮ ᱧᱮᱞᱚᱜ ᱠᱟᱱᱟ ᱭᱟ᱾ ᱪᱮᱫ ᱯᱨᱚᱵᱞᱮᱢ ᱠᱟᱱ ᱛᱟᱢᱟ, ᱞᱟᱹᱭ ᱢᱮ᱾ ᱫᱟᱠᱟ ᱵᱟᱹᱧ ᱡᱚᱢᱮᱫ ᱠᱷᱟᱡ ᱨᱮᱸᱜᱮᱡ ᱫᱤᱧ ᱠᱟᱱᱟ, ᱡᱟᱹᱥᱛᱤᱧ ᱠᱟᱹᱢᱤᱭᱮᱫ ᱠᱷᱟᱡ ᱞᱟᱸᱜᱟᱜ ᱠᱟᱹᱱᱟᱹᱧ, ᱧᱤᱫᱟᱹ ᱡᱩᱫᱤᱧ ᱵᱮᱸᱜᱮᱫ ᱮᱫ ᱠᱷᱟᱡ ᱫᱚ ᱫᱩᱫᱲᱩᱢ ᱫᱤᱧ ᱠᱟᱱᱟ᱾ ᱮᱠ ᱠᱟᱢ ᱠᱚᱨᱟᱭ ᱢᱮ, ᱜᱚᱴᱟ ᱧᱤᱫᱟᱹ ᱥᱤᱛᱩᱝ ᱨᱮ ᱫᱩᱲᱩᱵ ᱠᱚᱜ ᱢᱮ᱾ ᱟᱪᱪᱷᱟ ᱦᱤᱞᱤ, ᱞᱟᱹᱭ ᱢᱮᱥᱮ, ᱫᱩᱞᱟᱹᱲ ᱫᱚ ᱪᱮᱫ ᱠᱟᱱᱟ? ᱚᱠᱟ ᱞᱮᱠᱟ ᱠᱚ ᱫᱩᱞᱟᱹᱲᱟ? ᱚᱠᱟ ᱞᱮᱠᱟ ᱠᱚ ᱫᱩᱞᱟᱹᱲ ᱱᱩᱭ ᱵᱟᱭ ᱵᱟᱰᱟᱭᱟ, ᱱᱤᱛ ᱦᱟᱹᱨᱤᱡ ᱫᱩᱞᱟᱹᱲ ᱢᱟᱭ ᱜᱤᱫᱽᱨᱟᱹ ᱜᱮᱭᱟ᱾ ᱠᱚᱲᱟ ᱥᱟᱶ ᱡᱟᱦᱟᱸ ᱞᱮᱠᱟᱢ ᱫᱩᱞᱟᱹᱲ ᱞᱟᱜᱼᱟ ᱥᱮ, ᱚᱱᱠᱟ ᱜᱮ ᱞᱟᱹᱭᱟᱹᱧ ᱢᱮ᱾ ᱥᱟᱸᱜᱟᱛ, ᱤᱧ ᱥᱮ ᱟᱢ ᱥᱟᱶ ᱵᱟᱯᱞᱟ ᱥᱟᱱᱟᱧ ᱠᱟᱱᱟ᱾ ᱚᱲᱟᱜ ᱨᱮᱢᱟ ᱜᱤᱫᱟᱹᱨ ᱠᱚ ᱮᱨᱟ ᱡᱚᱲᱟ ᱡᱚᱲᱟ᱾ ᱚᱲᱟᱜ ᱨᱮᱱ ᱮᱨᱟ ᱫᱚ ᱪᱮᱫ ᱫᱚᱠᱛᱟ ᱵᱷᱩᱴᱩᱱᱟᱹ ᱞᱮᱠᱟ ᱢᱚᱱᱮ ᱛᱟᱞᱮ ᱠᱚ ᱴᱮᱢᱟ ᱫᱚᱦᱚ ᱠᱟᱜᱼᱟ? ᱵᱮᱥ ᱵᱮᱥ ᱛᱮ ᱯᱚᱴᱟᱜ ᱠᱟᱱ ᱯᱚᱴᱟᱜ ᱢᱮ, ᱟᱨ ᱵᱟᱝᱠᱷᱟᱱ ᱫᱚ ᱮᱴᱟᱜ ᱠᱩᱲᱤᱧ ᱯᱚᱴᱟᱣᱮᱫ ᱠᱚᱣᱟ᱾